ᱠᱤᱱᱛᱩ ᱟᱹᱰᱤ ᱟᱹᱰᱤ ᱨᱳᱢᱟᱱᱴᱤᱠ ᱜᱮ ᱦᱩᱭᱱᱟ᱾ ᱟᱨ ᱜᱟᱯᱟ ᱱᱟᱜ ᱯᱷᱟᱭᱱᱟᱞ ᱪᱮ? ᱦᱳᱭ, ᱜᱟᱯᱟ ᱯᱷᱟᱭᱱᱟᱞ᱾ ᱴᱷᱮᱸᱜᱟᱢ ᱥᱮ ᱵᱟᱝ? ᱟᱫᱚ ᱢᱟ ᱪᱮᱠᱟᱭᱟᱢ? ᱵᱟᱯᱞᱟᱭᱮᱱᱟᱹᱧ ᱟᱬᱜᱟᱛ ᱨᱮ᱾ ᱵᱟᱯᱞᱟᱭᱮᱱᱟᱢ? ᱟᱫᱚ ᱜᱤᱫᱽᱨᱟᱹ ᱯᱤᱫᱽᱨᱟᱹ ᱠᱚ ᱱᱟᱜ ᱠᱚ ᱦᱩᱭᱩᱜ ᱞᱟᱹᱜᱤᱫ ᱛᱟᱵᱚᱱᱟ᱾ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱱᱟᱦᱟᱜ ᱦᱮᱡ ᱦᱩᱭ ᱟᱠᱟᱱᱟ ᱵᱤᱥᱳᱭ ᱠᱟᱫᱣᱟᱱᱤ ᱵᱚᱞ ᱮᱱᱮᱡ᱾ ᱟᱨ ᱵᱤᱥᱳᱭ ᱠᱟᱫᱣᱟᱱᱤ ᱱᱟᱦᱟᱜ ᱟᱞᱮ ᱟᱹᱛᱩ ᱱᱟᱦᱟᱜ ᱠᱟᱫᱣᱟᱱᱤ ᱜᱮ, ᱟᱞᱮ ᱟᱹᱛᱩ ᱦᱚᱸ ᱧᱩᱛᱩᱢ ᱫᱚ ᱠᱟᱫᱣᱟᱱᱤ ᱜᱮ᱾ ᱟᱨ ᱱᱚᱣᱟ ᱫᱚ ᱱᱟᱦᱟᱜ ᱵᱤᱥᱳᱭ ᱠᱟᱫᱣᱟᱱᱤ ᱦᱮᱡ ᱦᱩᱭ ᱟᱠᱟᱱᱟ᱾ ᱟᱨ ᱱᱤᱛᱚᱜ ᱫᱚ ᱱᱟᱦᱟᱜ ᱥᱮᱢᱤ ᱯᱷᱟᱭᱱᱮᱞ ᱞᱮ ᱮᱱᱮᱡᱼᱟ᱾ ᱟᱨ ᱥᱮᱢᱤ ᱯᱷᱟᱭᱱᱮᱞ ᱮᱱᱮᱡ ᱱᱟᱦᱟᱜ ᱪᱮᱫ ᱪᱮᱠᱟᱜ ᱠᱟᱱᱟ, ᱚᱱᱟ ᱢᱟ ᱱᱟᱦᱟᱜ ᱥᱚᱢᱚᱭ ᱜᱮ ᱞᱟᱹᱭᱟ᱾ ᱟᱨ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ ᱦᱤᱡᱩᱜ ᱡᱚᱠᱷᱟᱜ, ᱮᱱᱠᱷᱟᱱ ᱫᱚ ᱱᱤᱛᱚᱜ ᱩᱛᱟᱹᱨ ᱱᱟᱦᱟᱜ ᱵᱷᱤᱰᱤᱭᱳ ᱠᱚᱧ ᱵᱮᱱᱟᱣᱮᱫᱼᱟ᱾ ᱟᱨ ᱱᱤᱛᱚᱜ ᱱᱟᱦᱟᱜ ᱥᱟᱯᱲᱟᱣ ᱴᱷᱤᱠ ᱟᱠᱟᱱᱟ ᱠᱚ ᱠᱚᱲᱟ ᱠᱚ, ᱟᱨ ᱱᱤᱛᱚᱜ ᱱᱟᱦᱟᱜ ᱵᱚᱞᱚᱱᱟ ᱱᱟᱦᱟᱜ ᱞᱮ᱾ ᱟᱨ ᱠᱚᱲᱟ ᱠᱚ ᱱᱟᱦᱟᱜ ᱛᱮᱦᱮᱧᱟᱜ ᱴᱤᱢ ᱨᱮᱱ ᱚᱠᱚᱭ ᱠᱚ ᱠᱚᱲᱟ ᱠᱚ ᱢᱮᱱᱟᱜ ᱠᱚᱣᱟ, ᱩᱱᱠᱩ ᱠᱚᱲᱟ ᱠᱚ ᱱᱟᱦᱟᱜ ᱤᱧ ᱫᱮᱠᱷᱟᱣ ᱧᱚᱜ ᱟᱯᱮᱭᱟ᱾ ᱟᱨ ᱱᱤᱛᱚᱜ ᱢᱟ ᱜᱟᱹᱰᱤ ᱨᱮ ᱫᱩᱲᱩᱵ ᱦᱩᱭ ᱟᱠᱟᱱᱟ᱾ ᱫᱟᱫᱟ, ᱠᱚᱭᱚᱜ ᱧᱚᱜ ᱢᱮ᱾ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱤᱧ ᱦᱚᱸ ᱡᱚᱦᱟᱨ᱾ ᱟᱨ ᱛᱮᱦᱮᱧᱟᱜ ᱴᱤᱢ ᱨᱮᱱ ᱠᱚᱲᱟ ᱠᱚᱫᱚ ᱱᱟᱦᱟᱜ ᱱᱩᱠᱩ ᱵᱟᱯᱩ ᱫᱟ ᱟᱨ ᱥᱤᱝᱜᱩ ᱢᱟᱨᱰᱤ᱾ ᱪᱷᱳᱞᱟ ᱠᱚᱞᱮ ᱡᱚᱢ ᱧᱚᱜᱟ᱾ ᱥᱤᱝᱜᱩ ᱢᱟᱨᱰᱤ, ᱟᱨ ᱠᱤᱪᱷᱩ ᱢᱮᱱ ᱧᱚᱜᱟᱢ? ᱵᱟᱹᱧ ᱢᱮᱱᱟ ᱛᱟᱞᱟᱝ, ᱪᱷᱳᱞᱟ ᱠᱚ ᱡᱚᱢ ᱵᱟᱲᱟ ᱧᱚᱜ ᱜᱮ ᱛᱚ, ᱡᱚᱢ ᱧᱚᱜ ᱫᱚ ᱟᱹᱲᱤᱥᱚᱜᱼᱟ ᱠᱚ᱾ ᱟᱪᱪᱷᱟ, ᱴᱷᱤᱠ ᱜᱮᱭᱟ᱾ ᱟᱨ ᱛᱮᱦᱮᱧᱟᱜ ᱢᱮᱪ ᱱᱤᱛᱚᱜ ᱥᱮᱢᱤ ᱯᱷᱟᱭᱱᱟᱞ ᱮᱱᱮᱡ ᱱᱟᱦᱟᱜ ᱪᱮᱫ ᱞᱮᱠᱟ, ᱢᱟᱱᱮ ᱪᱮᱫ ᱞᱮᱠᱟ? ᱴᱷᱤᱠ ᱜᱮᱭᱟ ᱠᱚ, ᱫᱟᱲᱮᱭᱟᱜ ᱠᱚ ᱪᱮᱥᱴᱟᱭᱟ᱾ ᱪᱮᱥᱴᱟᱭᱟ᱾ ᱱᱟᱯᱟᱭ ᱠᱚ ᱮᱱᱮᱡ᱾ ᱟᱨ ᱱᱩᱭ ᱢᱮᱱᱮᱡᱟᱨ, ᱢᱟᱱᱮ ᱴᱤᱢ ᱱᱟᱦᱟᱜ, ᱱᱚᱣᱟ ᱴᱤᱢ ᱫᱚ ᱱᱩᱭ ᱢᱮᱱᱮᱡᱟᱨ ᱤᱭᱟᱹ ᱱᱟᱦᱟᱜ ᱞᱤᱰᱤᱝ ᱟᱠᱟᱫ᱾ ᱟᱨ ᱩᱯᱨᱩᱢ ᱠᱟᱹᱴᱤᱡ ᱞᱟᱹᱭ ᱧᱚᱜ ᱢᱮ, ᱪᱮᱫᱟᱜ ᱥᱮ ᱢᱟᱲᱟᱝ ᱵᱷᱤᱰᱤᱭᱳ ᱨᱮᱦᱚᱸᱧ ᱧᱮᱞ ᱫᱮᱠᱷᱟᱣ ᱞᱮᱫ ᱦᱚᱪᱚ ᱞᱮᱫ ᱢᱮᱭᱟ ᱛᱟᱦᱮᱸᱫ, ᱟᱫᱚ ᱠᱚ ᱦᱤᱲᱤᱧ ᱟᱠᱟᱫ ᱢᱮᱭᱟ ᱱᱟᱦᱟᱜ᱾ ᱟᱫᱚ ᱱᱤᱛᱚᱜ ᱟᱨ ᱫᱚᱦᱲᱟ ᱤᱧ ᱫᱮᱠᱷᱟᱣ ᱧᱚᱜᱮᱫ ᱢᱮᱭᱟ, ᱠᱤᱪᱷᱩ ᱞᱟᱹᱭ ᱧᱚᱜᱟᱢ᱾ ᱟᱹᱞᱤᱧᱟᱜ ᱧᱩᱛᱩᱢ ᱫᱚ ᱨᱟᱦᱩᱞ ᱠᱩᱢᱟᱨ ᱴᱩᱰᱩ᱾ ᱟᱨ ᱟᱹᱛᱩ ᱫᱚ ᱡᱚᱲᱟᱯᱩᱠᱷᱨᱤ᱾ ᱚᱠᱟ ᱡᱚᱲᱟᱯᱩᱠᱷᱨᱤ ᱥᱮ ᱡᱚᱲᱟᱯᱩᱠᱷᱨᱤ? ᱱᱚᱣᱟ ᱵᱤᱡᱮᱛᱟᱲᱟ ᱵᱞᱚᱠ᱾ ᱟᱪᱪᱷᱟ, ᱴᱷᱤᱠ ᱜᱮᱭᱟ᱾ ᱞᱟᱜᱽᱬᱮ ᱮᱱᱮᱡ ᱡᱚᱲᱟᱯᱩᱠᱷᱨᱤ᱾ ᱟᱨ ᱱᱤᱛᱚᱜᱟᱜ ᱮᱱᱮᱡ ᱨᱮ ᱠᱤᱪᱷᱩ ᱪᱮᱫ ᱮᱢ ᱞᱟᱹᱭ ᱧᱚᱜᱟ, ᱢᱟᱱᱮ? ᱦᱳᱭ, ᱱᱤᱛᱚᱜ ᱮᱱᱮᱡ ᱨᱮ ᱟᱹᱰᱤ ᱵᱷᱟᱜᱮ ᱡᱚᱥ, ᱠᱚᱯᱟ ᱡᱚᱥ ᱛᱮ ᱟᱹᱰᱤ ᱪᱮᱦᱨᱟ ᱞᱮ ᱫᱟᱲᱮᱭᱮᱱᱟ᱾ ᱱᱤᱛᱚᱜ ᱦᱤᱡᱩᱜ ᱠᱟᱱ ᱢᱮᱪ ᱡᱟᱦᱟᱸ ᱠᱳᱣᱟᱴᱟᱨ ᱯᱷᱟᱭᱱᱟᱞ, ᱥᱮᱢᱤ ᱯᱷᱟᱭᱱᱟᱞ ᱛᱟᱞᱮ, ᱚᱱᱟ ᱦᱚᱸ ᱫᱟᱲᱮᱭᱟᱜᱼᱟ᱾ ᱴᱷᱤᱠ ᱜᱮᱭᱟ, ᱟᱨ ᱪᱮᱥᱴᱟᱭᱟᱞᱮ, ᱫᱟᱲᱮᱭᱟᱜᱼᱟ ᱞᱮ᱾ ᱟᱨ ᱱᱤᱛᱚᱜ ᱞᱮ ᱫᱟᱲᱮ ᱞᱮᱱᱠᱷᱟᱱ ᱜᱟᱯᱟ ᱯᱷᱟᱭᱱᱟᱞ ᱢᱮᱱᱟᱜᱼᱟ ᱱᱟᱦᱟᱜ, ᱯᱷᱟᱭᱱᱟᱞ ᱮᱱᱮᱡ ᱵᱟᱠᱷᱨᱟ ᱱᱟᱦᱟᱜ ᱞᱮ ᱨᱟᱠᱟᱵᱼᱟ᱾ ᱟᱨ ᱵᱟᱫ ᱵᱟᱹᱠᱤ ᱠᱚᱲᱟ ᱠᱚᱫᱚ ᱱᱩᱠᱩ᱾ ᱟᱨ ᱥᱩᱠᱞᱟᱞ ᱫᱟ ᱥᱟᱞᱟᱜ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱱᱩᱭ ᱱᱟᱦᱟᱜ ᱥᱩᱠᱞᱟᱞ ᱫᱟ ᱥᱚᱢᱞᱮᱥᱣᱚᱨᱤ ᱠᱞᱟᱵᱽ ᱨᱮ ᱛᱟᱦᱮᱸ ᱞᱮᱱᱟ ᱥᱮᱫᱟᱭ ᱱᱟᱦᱟᱜ, ᱚᱱᱟ ᱥᱚᱢᱵᱚᱞᱯᱩᱨ ᱥᱚᱢᱞᱮᱥᱣᱚᱨᱤ ᱠᱞᱟᱵᱽ ᱨᱮ, ᱟᱨ ᱱᱮᱥᱱᱟᱞ ᱠᱚᱦᱚᱸᱭ ᱮᱱᱮᱡ ᱟᱠᱟᱫᱼᱟ᱾ ᱟᱫᱚ ᱱᱤᱛᱚᱜ ᱫᱚ ᱚᱲᱟᱜ ᱠᱚᱨᱮ ᱜᱮ ᱢᱮᱱᱟᱭᱟ᱾ ᱟᱫᱚ ᱪᱟᱹᱠᱨᱤ ᱵᱟᱹᱠᱨᱤ ᱠᱚᱜᱮᱢ ᱧᱟᱢ ᱠᱮᱫᱼᱟ ᱪᱮ ᱵᱟᱝ? ᱟᱹᱞᱤᱧ ᱧᱟᱢᱟ ᱢᱚᱴᱟᱢᱩᱴᱤ ᱪᱷᱩᱴᱟᱹᱣ ᱨᱮᱜᱮ ᱢᱮᱱᱟᱜ ᱟᱠᱟᱫᱤᱧᱟ᱾ ᱪᱷᱩᱴᱟᱹᱣ ᱨᱮᱜᱮ, ᱟᱨ ᱪᱷᱩᱴᱟᱹᱣ ᱨᱮᱜᱮ ᱛᱟᱦᱮᱸ ᱠᱚᱜ ᱢᱮ, ᱱᱤᱦᱟᱹᱛ ᱜᱮ ᱪᱟᱹᱠᱨᱤᱢ ᱧᱟᱢᱟ᱾ ᱴᱷᱤᱠ ᱜᱮᱭᱟ᱾ ᱟᱨ ᱟᱱᱚᱫ ᱫᱟᱫᱟ, ᱰᱟᱺᱜᱩᱣᱟᱹ ᱜᱮᱭᱟᱢ? ᱟᱪᱪᱷᱟ, ᱴᱷᱤᱠ ᱜᱮᱭᱟ᱾ ᱟᱹᱜᱩᱭ ᱦᱩᱭᱩᱜᱼᱟ ᱱᱟᱦᱟᱜ᱾ ᱟᱪᱪᱷᱟ᱾ ᱟᱨ ᱱᱚᱜᱼᱚᱭ ᱱᱟᱦᱟᱜ ᱦᱚᱲ ᱠᱚ ᱟᱹᱰᱤ ᱠᱮᱴᱮᱡ ᱠᱚ ᱵᱷᱤᱲ ᱟᱠᱟᱱᱟ᱾ ᱛᱮᱦᱮᱧ ᱫᱚ ᱱᱟᱦᱟᱜ ᱯᱨᱚᱛᱷᱚᱢ ᱫᱤᱱ ᱠᱟᱱᱟ ᱟᱨ ᱯᱷᱟᱭᱱᱮᱞ ᱫᱚ ᱱᱟᱦᱟᱜ ᱜᱟᱯᱟ ᱢᱮᱱᱟᱜᱼᱟ᱾ ᱟᱫᱚ ᱛᱮᱦᱮᱧᱟᱜ ᱱᱤᱛᱚᱜ ᱱᱟᱦᱟᱜ ᱥᱮᱢᱤ ᱯᱷᱟᱭᱱᱮᱞ ᱮᱱᱮᱡ ᱜᱮ ᱛᱟᱞᱮ ᱪᱮᱫ ᱪᱮᱠᱟᱜ ᱠᱟᱱᱟ, ᱯᱷᱟᱭᱱᱮᱞ ᱵᱟᱠᱷᱨᱟ ᱨᱮ ᱨᱟᱠᱟᱵ ᱫᱟᱲᱮᱭᱟᱜ ᱠᱟᱱᱟ ᱪᱮ ᱵᱟᱝᱟ᱾ ᱟᱨ ᱯᱮᱭᱟ ᱜᱟᱹᱰᱤ ᱛᱮ ᱱᱟᱦᱟᱜ ᱞᱮ ᱦᱮᱡ ᱟᱠᱟᱱᱟ᱾ ᱚᱱᱮ ᱢᱤᱫᱴᱟᱝ ᱵᱚᱞᱮᱨᱳ ᱟᱨ ᱱᱚᱜᱼᱚᱭ ᱢᱤᱫᱴᱟᱝ ᱱᱟᱦᱟᱜ, ᱟᱨ ᱱᱚᱜᱼᱚᱭ ᱢᱤᱫᱴᱟᱝ ᱱᱟᱦᱟᱜ, ᱯᱮᱭᱟ ᱜᱟᱹᱰᱤ ᱛᱮ ᱱᱟᱦᱟᱜ ᱞᱮ ᱦᱮᱡ ᱟᱠᱟᱱᱟ ᱛᱮᱦᱮᱧ ᱫᱚ᱾ ᱥᱴᱟᱨ ᱯᱞᱮᱭᱟᱨ ᱫᱮᱠᱷᱟᱣ ᱢᱟᱧ ᱦᱤᱲᱤᱧ ᱠᱮᱜᱼᱟ, ᱟᱫᱚ ᱥᱴᱟᱨ ᱯᱞᱮᱭᱟᱨ ᱠᱟᱹᱴᱤᱡ ᱤᱧ ᱫᱮᱠᱷᱟᱣ ᱧᱚᱜᱮᱭᱟ ᱜᱚᱢᱭᱟ ᱫᱟᱫᱟ᱾ ᱟᱨ ᱪᱮᱫ ᱞᱮᱠᱟ ᱱᱤᱛᱚᱜ ᱮᱱᱮᱡ ᱪᱮᱫ ᱞᱮᱠᱟ, ᱫᱟᱲᱮ ᱪᱮ ᱵᱟᱝ? ᱫᱟᱲᱮᱭᱟᱵᱚᱱ, ᱫᱟᱲᱮᱭᱟᱵᱚᱱ᱾ ᱵᱟᱠᱷᱟᱱ ᱟᱢ ᱞᱮᱠᱟ᱾ ᱦᱮᱸ, ᱵᱤᱥᱩ ᱫᱟᱫᱟ ᱦᱚᱸ ᱢᱮᱱᱟᱭ ᱜᱮᱭᱟ᱾ ᱟᱨ ᱜᱚᱢᱭᱟ ᱫᱟ ᱢᱟ ᱠᱤᱪᱷᱩ ᱞᱟᱹᱭ ᱧᱚᱜ ᱢᱮ᱾ ᱴᱷᱤᱠ ᱜᱮᱭᱟ, ᱫᱟᱲᱮᱭᱟᱵᱚᱱ᱾ ᱟᱨ ᱵᱷᱤᱰᱤᱭᱳ ᱨᱮᱢᱟ ᱫᱮᱠᱷᱟᱣ ᱢᱟᱧ ᱫᱮᱠᱷᱟᱣ ᱟᱠᱟᱫ ᱢᱮ, ᱢᱤᱫ ᱫᱷᱟᱣ ᱜᱟᱱ ᱛᱚ ᱪᱮᱫ ᱦᱚᱸ ᱵᱟᱢ ᱢᱮᱱ ᱟᱠᱟᱫᱟ᱾ ᱥᱮᱢᱤ ᱯᱷᱟᱭᱱᱟᱞ ᱢᱮᱪ ᱠᱟᱱᱟ, ᱡᱟᱦᱟᱸ ᱞᱮᱠᱟ ᱫᱟᱲᱮ ᱫᱚᱨᱠᱟᱨ ᱱᱚᱣᱟ᱾ ᱟᱨ ᱯᱮᱱᱟᱞᱴᱤ ᱛᱮᱜᱮ ᱜᱚᱴᱟ ᱜᱚᱴᱟ ᱞᱮ ᱦᱮᱨᱟᱣ ᱟᱠᱟᱱᱟ, ᱯᱮ ᱫᱷᱟᱣ ᱯᱩᱱ ᱫᱷᱟᱣ ᱯᱮᱱᱟᱞᱴᱤ ᱛᱮᱞᱮ ᱦᱮᱨᱟᱣ ᱟᱠᱟᱱᱟ, ᱟᱫᱚ ᱱᱚᱰᱮ ᱫᱟᱲᱮ ᱞᱮ ᱪᱮᱥᱴᱟᱭᱟ᱾ ᱴᱷᱤᱠ ᱜᱮᱭᱟ, ᱴᱷᱤᱠ ᱜᱮᱭᱟ᱾ A few moments later. ᱟᱨ ᱥᱮᱢᱤ ᱯᱷᱟᱭᱱᱟᱞ ᱮᱱᱮᱡ ᱦᱚᱸ ᱱᱟᱦᱟᱜ ᱟᱹᱰᱤ ᱠᱚᱥᱴᱚ ᱢᱚᱥᱴᱚ ᱛᱮ ᱢᱤᱫᱴᱟᱝ ᱜᱳᱞ ᱛᱮᱞᱮ ᱫᱟᱲᱮᱭᱮᱱᱟ᱾ ᱟᱨ ᱠᱚᱲᱟ ᱠᱚᱦᱚᱸ ᱟᱹᱰᱤ ᱛᱮᱫ ᱜᱮᱠᱚ ᱪᱷᱩᱴᱟᱹᱣ ᱞᱮᱱᱟ ᱟᱨ ᱫᱟᱲᱮᱭᱮᱱᱟᱞᱮ, ᱟᱹᱰᱤ ᱨᱟᱹᱥᱠᱟᱹ ᱜᱮ ᱵᱩᱡᱷᱟᱹᱣᱮᱱᱟ᱾ ᱟᱨ ᱯᱷᱟᱭᱱᱟᱞ ᱮᱱᱮᱡ ᱢᱟ ᱱᱟᱦᱟᱜ ᱜᱟᱯᱟ ᱢᱮᱱᱟᱜᱼᱟ᱾ ᱟᱨ ᱯᱷᱟᱭᱱᱟᱞ ᱮᱱᱮᱡ ᱜᱮ ᱱᱟᱦᱟᱜ ᱪᱮᱫ ᱪᱤᱠᱟᱹᱜ ᱠᱟᱱᱟ, ᱚᱱᱟ ᱱᱟᱦᱟᱜ ᱜᱟᱯᱟ ᱩᱛᱟᱹᱨ ᱱᱟᱦᱟᱜ, ᱚᱱᱟ ᱵᱷᱤᱰᱤᱭᱳ ᱫᱚ ᱱᱟᱦᱟᱜ ᱜᱟᱯᱟ ᱩᱛᱟᱹᱨᱤᱧ ᱫᱮᱠᱷᱟᱣ ᱫᱟᱲᱮᱭᱟᱯᱮᱭᱟ᱾ ᱦᱳᱭ, ᱟᱨ ᱯᱷᱟᱭᱱᱟᱞ ᱱᱚᱣᱟ ᱛᱮᱦᱮᱧᱟᱜ ᱮᱱᱮᱡ ᱧᱮᱞ ᱨᱮ ᱥᱩᱥᱤᱞ ᱫᱟ ᱦᱮᱡ ᱟᱠᱟᱱᱟ᱾ ᱟᱨ ᱪᱮᱫ ᱞᱮᱠᱟᱛᱮ ᱥᱩᱥᱤᱞ ᱫᱟ ᱥᱮᱴᱮᱨ ᱦᱩᱭᱱᱟ? ᱵᱟᱲᱟᱭ ᱜᱮᱭᱟᱵᱚᱱ ᱡᱟᱦᱟᱸ ᱨᱮ ᱥᱟᱹᱫᱷᱩ ᱵᱟᱹᱵᱩ ᱥᱤᱝᱦᱩ ᱵᱟᱹᱵᱩ ᱛᱟᱠᱚ ᱦᱤᱡᱩᱜᱼᱟ, ᱟᱨ ᱟᱵᱚᱣᱟᱜ ᱴᱤᱢ ᱧᱩᱛᱩᱢ ᱢᱟ ᱟᱵᱚ ᱫᱚ ᱟᱵᱚ ᱜᱮ ᱪᱮ? ᱦᱳᱭ, ᱦᱳᱭ, ᱦᱳᱭ᱾ ᱟᱵᱚ ᱫᱚ ᱟᱵᱚ ᱜᱮ, ᱚᱱᱟᱛᱮ ᱤᱧ ᱦᱮᱡ ᱧᱚᱜ ᱠᱚᱜ ᱜᱮᱭᱟ, ᱥᱩᱨ ᱱᱚᱰᱮ ᱫᱚ ᱥᱩᱨ ᱜᱮᱭᱟ᱾ ᱥᱩᱨ ᱜᱮᱭᱟ ᱱᱚᱰᱮ ᱠᱷᱚᱱᱟᱜ ᱫᱚ? ᱦᱳᱭ, ᱥᱩᱨ ᱜᱮᱭᱟ᱾ ᱟᱪᱪᱷᱟ᱾ ᱚᱱᱟ ᱤᱫᱤ ᱠᱟᱛᱮᱫ ᱢᱮᱱᱤᱧ ᱪᱚᱞᱚ ᱟᱵᱚᱨᱮᱱ ᱠᱚᱲᱟ ᱠᱚ ᱦᱮᱡ ᱟᱠᱟᱱᱟ, ᱟᱨ ᱱᱮᱦᱚᱸ ᱥᱤᱝᱦᱩ ᱵᱟᱹᱵᱩ ᱯᱷᱳᱱ ᱞᱮᱫ ᱫᱚ ᱦᱮᱡ ᱧᱚᱜᱚᱜ ᱢᱮ᱾ ᱟᱪᱪᱷᱟ᱾ ᱟᱨ ᱠᱩᱥᱤ ᱵᱩᱡᱷᱟᱹᱣ ᱮᱱᱟ, ᱟᱹᱰᱤ ᱵᱮᱥ ᱯᱮ ᱮᱱᱮᱡ ᱠᱮᱜᱼᱟ᱾ ᱦᱮᱞᱳ᱾ ᱦᱳᱭ, ᱦᱳᱭ᱾ ᱟᱨ ᱚᱱᱟ ᱥᱟᱢ ᱵᱟᱹᱵᱩᱣᱟᱜ ᱢᱟ ᱵᱟᱞᱮ ᱵᱷᱤᱰᱤᱭᱳ ᱞᱮᱫᱼᱟ, ᱚᱱᱟ ᱥᱚᱴ ᱮᱢ ᱞᱟᱜᱟᱣ ᱧᱚᱜ ᱠᱮᱭᱟ ᱦᱩᱱᱟᱹᱝ᱾ ᱥᱟᱢ ᱵᱟᱹᱵᱩ, ᱟᱫᱚ ᱟᱯᱮ ᱠᱚᱜᱮ ᱵᱟᱯᱮ ᱠᱮᱢᱮᱨᱟ ᱵᱷᱤᱰᱤᱭᱳ ᱞᱮᱫᱼᱟ ᱮᱱᱛᱮ, ᱵᱟᱠᱷᱟᱱ ᱢᱟ ᱮᱱᱮᱡ ᱨᱮᱜᱮ ᱵᱤᱡᱤ ᱟᱨ ᱵᱟᱝ, ᱧᱮᱧᱮᱞ ᱨᱮᱜᱮ ᱵᱤᱡᱤ᱾ ᱧᱮᱧᱮᱞ ᱨᱮᱜᱮ ᱵᱤᱡᱤ, ᱦᱳᱭᱛᱳ᱾ ᱦᱳᱭ᱾ ᱟᱨ ᱩᱱᱟᱹᱜ ᱥᱤᱨᱤᱭᱟᱥ ᱢᱮᱪ ᱜᱮ ᱪᱟᱹᱞᱩ ᱟᱠᱟᱱ ᱫᱚ, ᱮᱱᱠᱷᱟᱱ ᱵᱚᱲᱦᱮ ᱢᱟᱱᱮ ᱵᱷᱤᱰᱤᱭᱳ ᱦᱚᱸᱢ ᱤᱭᱟᱹᱜᱼᱟ ᱯᱟᱪᱷᱮ, ᱵᱟᱝ ᱥᱚᱢᱚᱭ ᱜᱚᱫᱚᱜᱼᱟ᱾ ᱠᱤᱱᱛᱩ ᱟᱹᱰᱤ ᱟᱹᱰᱤ ᱨᱳᱢᱟᱱᱴᱤᱠ ᱜᱮ ᱦᱩᱭᱱᱟ᱾ ᱟᱨ ᱜᱟᱯᱟ ᱱᱟᱜ ᱯᱷᱟᱭᱱᱟᱞ ᱪᱮ? ᱦᱳᱭ, ᱜᱟᱯᱟ ᱯᱷᱟᱭᱱᱟᱞ ᱢᱮᱱᱟᱜᱼᱟ᱾ ᱛᱚ ᱠᱩᱥᱤ ᱵᱩᱡᱷᱟᱹᱣ ᱮᱱᱟ ᱡᱚᱛᱚ ᱴᱤᱢ ᱠᱚᱲᱟ ᱠᱚ ᱥᱟᱨᱦᱟᱣ ᱥᱟᱹᱫᱷᱩ ᱵᱟᱹᱵᱩ᱾ ᱦᱳᱭ, ᱟᱨ ᱟᱯᱮ ᱱᱚᱣᱟ ᱡᱟᱹᱨᱤ ᱫᱚᱦᱚ ᱠᱟᱜ ᱯᱮ, ᱦᱮᱞᱟ᱾ ᱦᱳᱭ, ᱟᱞᱟᱜᱽ ᱜᱮᱭᱟ ᱛᱟᱵᱚᱱ ᱠᱮᱴᱮᱜᱚᱨᱤ, ᱦᱳᱭ, ᱢᱟᱱᱮ ᱟᱵᱚᱣᱟᱜ ᱟᱯᱮ ᱯᱞᱮᱭᱟᱨ ᱟᱞᱮ ᱥᱤᱝᱜᱟᱨ, ᱚᱱᱟ ᱤᱫᱤ ᱠᱟᱛᱮ᱾ ᱛᱚ ᱤᱧ ᱥᱟᱨᱦᱟᱣ ᱤᱧ ᱪᱟᱞ ᱟᱯᱮ ᱡᱚᱛᱚ ᱯᱞᱮᱭᱟᱨ ᱜᱮ᱾ ᱵᱷᱟᱹᱜᱤ ᱮᱱᱮᱡ ᱛᱟᱵᱚᱱ ᱯᱮ, ᱛᱮᱦᱮᱧ ᱡᱟᱦᱟᱸ ᱞᱮᱠᱟ ᱯᱮ ᱮᱱᱮᱡ ᱠᱮᱜᱼᱟ᱾ ᱴᱷᱤᱠ ᱜᱮᱭᱟ, ᱴᱷᱤᱠ ᱜᱮᱭᱟ ᱥᱩᱥᱤᱞ ᱫᱟ, ᱟᱹᱰᱤ ᱟᱹᱰᱤ ᱥᱟᱨᱦᱟᱣ᱾ ᱟᱨ ᱧᱮᱧᱮᱞᱮᱢ ᱦᱮᱡ ᱞᱮᱱᱟ ᱮᱱᱛᱮ᱾ ᱟᱨ ᱱᱚᱰᱮ ᱢᱟ ᱥᱩᱨ ᱜᱮᱭᱟ ᱟᱯᱮ ᱢᱟ, ᱟᱨ ᱵᱚᱸᱜᱟ ᱵᱩᱨᱩ ᱠᱷᱚᱱᱟᱜ ᱜᱟᱯᱟ ᱵᱟᱠᱷᱟᱱ ᱫᱚ ᱠᱤᱪᱷᱤ ᱫᱟᱜ ᱦᱟᱺᱰᱤ ᱠᱚ ᱪᱚᱰᱚᱨ ᱦᱩᱭᱩᱜᱼᱟ ᱠᱚ, ᱡᱮᱢᱚᱱ ᱫᱟᱲᱮ ᱢᱟ, ᱟᱨ ᱱᱚᱣᱟ ᱠᱚᱲᱟ ᱠᱷᱚᱱᱟᱜ ᱡᱮᱢᱚᱱ ᱯᱷᱟᱭᱱᱟᱞ ᱨᱮ ᱩᱴᱷᱟᱹᱣ ᱢᱟ᱾ ᱫᱟᱠᱟ ᱫᱟᱜ ᱢᱟᱹᱰᱤ ᱠᱚ᱾ ᱦᱳᱭ, ᱴᱷᱤᱠ ᱜᱮᱭᱟ᱾ ᱦᱳᱭ, ᱦᱳᱭ᱾ ᱴᱷᱤᱠ ᱜᱮᱭᱟ᱾ ᱥᱟᱹᱫᱷᱩ ᱫᱟ ᱢᱮᱱᱟᱭᱟ, ᱢᱟᱱᱮ ᱱᱚᱣᱟ ᱴᱤᱢ ᱨᱤᱱᱤᱡ ᱟᱵᱚ ᱫᱚ ᱟᱵᱚ ᱜᱮ᱾ ᱟᱵᱚ ᱫᱚ ᱟᱵᱚ ᱜᱮ᱾ ᱵᱟᱲᱟᱭ ᱧᱟᱯᱟᱢ ᱵᱟᱲᱟ ᱟᱲᱟᱝ ᱦᱚᱸ᱾ ᱟᱨ ᱱᱤᱛᱚᱜ ᱫᱚ ᱱᱟᱦᱟᱜ ᱞᱮ ᱥᱮᱴᱮᱨ ᱮᱱᱟ ᱱᱚᱜᱼᱚᱭ ᱱᱚᱣᱟ ᱦᱳᱴᱮᱞ᱾ ᱱᱚᱣᱟ ᱦᱳᱴᱮᱞ ᱯᱮ ᱧᱮᱞ ᱫᱟᱲᱮᱭᱟᱜ ᱠᱟᱱᱟ, ᱦᱳᱴᱮᱞ ᱵᱷᱟᱴᱤᱠᱟ᱾ ᱱᱚᱣᱟ ᱫᱚ ᱱᱟᱦᱟᱜ ᱵᱤᱥᱩᱭ ᱨᱮᱜᱮ ᱱᱟᱦᱟᱜ ᱢᱮᱱᱟᱜᱼᱟ, ᱢᱮᱱ ᱨᱳᱰ ᱫᱷᱟᱨᱮ ᱱᱟᱦᱟᱜ ᱢᱮᱱᱟᱜᱼᱟ ᱱᱚᱣᱟ ᱫᱚ᱾ ᱟᱨ ᱱᱚᱜᱼᱚ ᱱᱚᱣᱟ ᱦᱳᱴᱮᱞ ᱨᱮᱜᱮ ᱱᱟᱦᱟᱜ ᱱᱤᱛᱚᱜ ᱡᱚᱢ ᱵᱟᱲᱟ ᱠᱟᱛᱮᱫ ᱱᱟᱦᱟᱜ ᱞᱮ ᱡᱮ ᱡᱟᱦᱟᱨᱚᱜᱼᱟ᱾ ᱟᱨ ᱟᱨ ᱱᱚᱜᱼᱚᱭ ᱱᱟᱦᱟᱜ ᱦᱳᱴᱮᱞ ᱵᱷᱤᱛᱟᱹᱨ ᱫᱚ ᱱᱚᱜᱼᱚᱭ ᱱᱚᱝᱠᱟ, ᱟᱨ ᱦᱳᱴᱮᱞ ᱵᱟᱨᱦᱮ ᱨᱮᱫᱚ ᱱᱚᱜᱼᱚᱭ ᱱᱚᱝᱠᱟ, ᱢᱟᱱᱮ ᱱᱚᱣᱟ ᱤᱭᱟᱹ ᱠᱚᱠᱚ ᱫᱚᱦᱚ ᱧᱚᱜ ᱟᱠᱟᱫ, ᱥᱟᱭᱠᱚᱞᱤᱝ ᱠᱚᱠᱚ ᱫᱚᱦᱚ ᱧᱚᱜ ᱟᱠᱟᱫ, ᱱᱩᱠᱩ ᱠᱚᱲᱟ ᱠᱚ ᱥᱟᱭᱠᱚᱞᱤᱝ ᱵᱟᱲᱟ ᱧᱚᱜᱮᱜᱼᱟ ᱠᱟᱹᱴᱤᱡ᱾ ᱟᱨ ᱱᱚᱣᱟ ᱦᱳᱴᱮᱞ ᱨᱮᱱᱟᱜ ᱫᱚ ᱟᱹᱰᱤ ᱯᱷᱮᱥᱤᱞᱤᱴᱤ ᱢᱮᱱᱟᱜᱼᱟ, ᱱᱚᱜᱼᱚᱭ ᱱᱚᱝᱠᱟ ᱥᱟᱭᱠᱚᱞᱤᱝ ᱠᱚᱦᱚᱸ ᱢᱮᱱᱟᱜᱼᱟ᱾ ᱟᱨ ᱟᱞᱮ ᱥᱮᱫ ᱰᱷᱟᱵᱟ ᱨᱮᱫᱚ ᱱᱟᱦᱟᱜ ᱱᱚᱝᱠᱟ ᱫᱚ ᱵᱟᱹᱪᱩᱜᱼᱟ, ᱟᱫᱚ ᱱᱚᱣᱟ ᱵᱤᱥᱩᱭ ᱰᱷᱟᱵᱟ ᱨᱮᱜᱮ ᱱᱚᱝᱠᱟ ᱱᱟᱦᱟᱜ᱾ ᱟᱨ ᱱᱩᱠᱩ ᱫᱚ ᱚᱠᱟ ᱨᱮᱱ ᱠᱟᱱ ᱪᱚᱠᱚ, ᱱᱩᱠᱩ ᱫᱚ ᱨᱤᱞᱥ ᱠᱚ ᱵᱮᱱᱟᱣᱮᱫᱼᱟ, ᱨᱤᱞᱥ ᱵᱮᱱᱟᱣ ᱨᱮ ᱯᱩᱨᱟᱹ ᱢᱮᱱᱟᱜ ᱠᱚᱣᱟ ᱱᱟᱦᱟᱜ ᱱᱩᱠᱩ ᱫᱚ᱾ ᱱᱚᱣᱟ ᱰᱷᱟᱵᱟ ᱵᱟᱨᱦᱮ ᱥᱮᱫ ᱨᱮᱠᱚ ᱵᱮᱱᱟᱣᱮᱫᱼᱟ᱾ ᱟᱨ ᱫᱟᱫᱟ, ᱢᱟ ᱵᱮᱥ ᱴᱷᱤᱠ ᱠᱚᱨᱟᱣ ᱢᱮ᱾ ᱠᱩᱛᱷᱟᱹ ᱠᱟᱛᱮᱫ ᱮᱢ ᱠᱚᱨᱟᱣᱟ ᱪᱮ ᱪᱮᱫ ᱞᱮᱠᱟ? ᱵᱮᱥ ᱴᱷᱤᱠ ᱠᱚᱨᱟᱣ ᱢᱮ᱾ ᱫᱟᱫᱟ, ᱢᱟ ᱟᱢ ᱦᱚᱸ ᱠᱚᱨᱟᱣ ᱧᱚᱜ ᱢᱮ ᱠᱟᱹᱴᱤᱡ᱾ ᱡᱟᱸᱜᱟ ᱠᱚ ᱛᱟᱢ ᱯᱷᱤᱨᱤ ᱧᱚᱜᱚᱜᱼᱟ᱾ ᱟᱪᱪᱷᱟ, ᱴᱷᱤᱠ ᱜᱮᱭᱟ, ᱫᱮᱞᱟ, ᱫᱮᱞᱟ, ᱤᱱᱟᱹᱜ ᱜᱮ ᱠᱚᱨᱟᱣ ᱢᱮ, ᱟᱨ ᱫᱟᱠᱟ ᱠᱚ ᱨᱮᱸᱜᱮᱡ ᱠᱟᱱᱟ, ᱚᱱᱟ ᱮᱱᱮᱡ ᱛᱮ ᱞᱟᱸᱜᱟ ᱜᱮ ᱵᱩᱡᱷᱟᱹᱜ ᱠᱟᱱᱟ᱾ ᱦᱳᱭ, ᱡᱤᱨᱟᱹᱣ ᱞᱮᱱ ᱢᱮ, ᱡᱚᱢ ᱵᱟᱲᱟ ᱠᱟᱛᱮ ᱱᱟᱜ ᱟᱨᱦᱚᱸ ᱠᱚᱨᱟᱣ ᱢᱮ, ᱵᱚᱨᱚᱱᱪᱚ ᱠᱚᱨᱟᱣ ᱥᱟᱱᱟᱢ ᱠᱷᱟᱱ᱾ ᱳᱠᱮ, ᱳᱠᱮ, ᱠᱚᱨᱟᱣ ᱢᱮ᱾ ᱦᱳᱭ᱾ ᱟᱨ ᱱᱩᱠᱩ ᱱᱟᱜ ᱠᱚᱲᱟ ᱠᱚ ᱫᱩᱲᱩᱵ ᱵᱟᱲᱟ ᱟᱠᱟᱱᱟ᱾ ᱥᱤᱝᱜᱩ ᱢᱟᱨᱰᱤ ᱯᱩᱨᱟᱹ ᱵᱷᱤᱰᱤᱭᱳ ᱵᱮᱱᱟᱣ ᱨᱮ ᱪᱷᱩᱴᱟᱹᱣ ᱠᱟᱱᱟᱭ᱾ ᱚ, ᱧᱮᱞᱮᱫ ᱟᱢ? ᱟᱨ ᱱᱩᱭ ᱱᱟᱦᱟᱜ ᱴᱤᱢ ᱨᱤᱱᱤᱡ ᱢᱮᱱᱮᱡᱽᱢᱮᱱᱴ, ᱛᱮᱦᱮᱧᱟᱜ ᱴᱤᱢ ᱨᱤᱱᱤᱡ᱾ ᱟᱨ ᱢᱟᱹᱱᱰᱤ ᱫᱚ ᱪᱮᱫ ᱞᱮᱠᱟ? ᱛᱮᱦᱮᱧ ᱪᱮᱫ ᱠᱚᱢ ᱡᱚᱢ ᱵᱟᱲᱟ ᱦᱚᱪᱚᱭᱮᱫ ᱞᱮᱭᱟ? ᱡᱤᱞ, ᱠᱟᱹᱥᱤ ᱡᱤᱞ ᱜᱮ? ᱟᱪᱪᱷᱟ, ᱴᱷᱤᱠ ᱜᱮᱭᱟ᱾ ᱡᱮᱢᱚᱱ ᱛᱮᱦᱮᱧ ᱢᱟᱱᱮ ᱚᱱᱠᱟ ᱡᱚᱢ ᱦᱚᱪᱚ ᱞᱮᱢᱮ, ᱡᱮᱢᱚᱱ ᱜᱟᱯᱟ ᱡᱮᱢᱚᱱ ᱯᱷᱟᱭᱱᱮᱞ ᱵᱚ ᱪᱟᱢᱯᱤᱭᱟᱱ ᱩᱛᱟᱹᱨᱚᱜ ᱢᱟ᱾ ᱦᱳᱭ, ᱟᱨ ᱠᱮᱴᱮᱡᱟᱜ ᱪᱮ ᱞᱟᱹᱵᱤᱫᱟᱜ ᱮᱢ ᱡᱚᱢ ᱦᱚᱪᱚ ᱵᱚᱱᱟ? ᱞᱟᱹᱵᱤᱫᱟᱜ ᱜᱮ᱾ ᱟᱪᱪᱷᱟ, ᱴᱷᱤᱠ ᱜᱮᱭᱟ᱾ ᱢᱟᱰᱨᱩᱥ ᱦᱚᱸ ᱢᱮᱱᱟᱭᱟ᱾ ᱦᱮᱸ? ᱪᱮᱠᱟᱢ ᱞᱟᱸᱜᱟᱭᱮᱱᱟ? ᱪᱮᱠᱟᱭᱟᱢ? ᱚᱲᱟᱜ ᱨᱮ ᱤᱭᱟᱹ ᱟᱹᱜᱩ ᱪᱟᱵᱟ ᱠᱮᱫᱟ᱾ ᱵᱚᱭᱚᱥ ᱢᱟᱛᱟᱢ 19-20 ᱜᱮ ᱦᱩᱭᱩᱜ ᱠᱟᱱᱟ, ᱱᱤᱛᱚᱝ ᱵᱟᱪᱷᱲᱟ ᱠᱚᱲᱟ ᱠᱟᱱᱟᱢ, ᱟᱨ ᱱᱚᱣᱟ ᱵᱟᱪᱷᱲᱟ ᱠᱚᱲᱟ ᱨᱮᱢ ᱞᱟᱸᱜᱟᱜ ᱠᱟᱱ ᱫᱚ ᱟᱢ ᱢᱟ᱾ ᱟᱞᱮ ᱞᱮᱠᱟ 30 ᱵᱚᱪᱷᱚᱨ ᱥᱮᱴᱮᱨᱚᱜ ᱠᱷᱟᱱ ᱢᱟ ᱟᱢ ᱢᱟ ᱛᱟᱹᱦᱩ ᱵᱟᱢ ᱫᱟᱲᱮᱭᱟᱜᱼᱟ, ᱴᱷᱮᱸᱜᱟᱢ ᱥᱮ ᱵᱟᱝ? ᱟᱫᱚ ᱢᱟ ᱪᱮᱠᱟᱭᱟᱢ? ᱵᱟᱯᱞᱟᱭᱮᱱᱟᱹᱧ ᱟᱬᱜᱟᱛ ᱨᱮ᱾ ᱵᱟᱯᱞᱟᱭᱮᱱᱟᱢ? ᱟᱫᱚ ᱜᱤᱫᱽᱨᱟᱹ ᱯᱤᱫᱽᱨᱟᱹ ᱠᱚ ᱱᱟᱜ ᱠᱚ ᱦᱩᱭᱩᱜ ᱞᱟᱹᱜᱤᱫ ᱛᱟᱵᱚᱱᱟ᱾ ᱚ, ᱚᱱᱟ ᱛᱮᱜᱮᱢ ᱰᱮᱢᱮᱡᱚᱜ ᱠᱟᱱᱟ ᱛᱚᱵᱮ, ᱵᱟᱯᱞᱟᱭᱮᱱ ᱛᱮ, ᱵᱟᱠᱷᱟᱱ ᱫᱚ᱾ ᱦᱳᱭ ᱛᱚ᱾ ᱟᱪᱪᱷᱟ᱾ ᱟᱹᱰᱤ ᱫᱟᱭᱟ ᱜᱮᱵᱤᱱ ᱫᱩᱲᱩᱵ ᱟᱠᱟᱱᱟ ᱟᱨ ᱯᱩᱨᱟᱹ ᱵᱤᱡᱤ ᱨᱮᱜᱮ ᱢᱮᱱᱟᱜ ᱵᱤᱱᱟ᱾ ᱱᱩᱭ ᱱᱩᱭ ᱜᱮ ᱦᱟᱸᱜ ᱯᱷᱚᱨᱮᱱᱟᱨ ᱠᱚᱲᱟ, ᱟᱨ ᱩᱱᱟᱹᱜ ᱵᱤᱡᱤ ᱨᱮᱢ ᱛᱟᱦᱮᱱ ᱠᱟᱱᱟ ᱟᱨ ᱢᱮᱱᱮᱫᱼᱟ ᱠᱩᱲᱤ ᱜᱮ ᱵᱟᱠᱚ ᱯᱚᱴᱟᱜ ᱠᱟᱱᱟ᱾ ᱟᱨ ᱱᱚᱜᱼᱚ ᱱᱚᱝᱠᱟ ᱠᱩᱲᱤ ᱥᱟᱞᱟᱜ ᱮᱢ ᱠᱟᱛᱷᱟᱜ ᱠᱟᱱᱟ? ᱦᱮᱸ, ᱵᱟᱹᱦᱩ ᱠᱟᱱᱟᱭ? ᱥᱟᱹᱨᱤ? ᱛᱚᱵᱮ ᱟᱹᱜᱩ ᱩᱛᱟᱹᱨᱮᱭᱟ ᱱᱟᱦᱟᱜ, ᱦᱳᱭ᱾ ᱟᱨ ᱱᱮᱣᱛᱟ ᱫᱚ ᱱᱟᱦᱟᱜ ᱱᱮᱣᱛᱟᱧ ᱢᱮ, ᱟᱹᱜᱩᱭ ᱠᱷᱟᱱᱮᱢ᱾ ᱤᱭᱟᱹ ᱨᱮ ᱢᱮᱱᱟᱭᱟ, ᱢᱮᱥ ᱨᱮ᱾ ᱢᱮᱥ ᱨᱮ? ᱟᱞᱮ ᱢᱟᱹᱭ ᱫᱚ ᱢᱮᱥ ᱨᱮ ᱟᱹᱰᱤ ᱵᱮᱥ ᱨᱮ ᱵᱟᱪᱮ, ᱟᱹᱰᱤ ᱵᱮᱥ ᱨᱮᱜᱮ ᱢᱮᱱᱟᱭᱟ᱾ ᱟᱨ ᱱᱩᱭ ᱱᱩᱭ ᱜᱮ ᱱᱟᱦᱟᱜ ᱢᱮᱱᱮᱡᱟᱨ, ᱟᱞᱮᱭᱤᱡ ᱢᱮᱱᱮᱡᱟᱨ ᱫᱚ᱾ ᱟᱨ ᱵᱮᱴᱟ ᱫᱚ ᱱᱟᱦᱟᱜ ᱱᱩᱭ᱾ ᱟᱨ ᱱᱩᱭ ᱜᱮ ᱱᱟᱦᱟᱜ ᱢᱟᱱᱮ ᱟᱨ ᱠᱤᱰᱱᱤ ᱯᱷᱮᱞᱤᱭᱚᱨ ᱠᱚ ᱱᱟᱦᱟᱜ ᱱᱩᱭ ᱜᱮ ᱵᱮᱥ ᱠᱚᱣᱟᱭ᱾ ᱟᱨ ᱱᱚᱣᱟ ᱫᱷᱟᱨᱟ ᱯᱟᱥᱟ ᱫᱚ ᱯᱩᱨᱟᱹ ᱜᱚᱴᱟ ᱜᱮᱠᱚ ᱪᱤᱱᱦᱟᱹᱯ ᱟᱠᱟᱫᱮᱭᱟ᱾ ᱟᱨ ᱟᱹᱰᱤ ᱥᱟᱺᱜᱤᱧ ᱥᱟᱺᱜᱤᱧ ᱠᱷᱚᱱᱟᱜ ᱜᱮᱠᱚ ᱦᱤᱡᱩᱜᱼᱟ, ᱵᱤᱦᱟᱨ, ᱵᱮᱝᱜᱚᱞ, ᱟᱥᱟᱢ, ᱳᱰᱤᱥᱟ, ᱜᱚᱴᱟ ᱠᱷᱚᱱᱟᱜ ᱠᱚ ᱦᱤᱡᱩᱜᱼᱟ ᱱᱩᱭ ᱴᱷᱮᱱ᱾ ᱟᱨ ᱟᱹᱰᱤ ᱵᱮᱥᱮ ᱨᱟᱱ ᱠᱚᱣᱟ, ᱠᱤᱰᱱᱤ ᱯᱷᱮᱞᱤᱭᱚᱨ ᱠᱚ ᱯᱩᱨᱟᱹ ᱵᱮᱥ ᱩᱛᱟᱹᱨ ᱠᱚᱣᱟ᱾ ᱟᱨ ᱱᱩᱭ ᱜᱮ ᱱᱟᱦᱟᱜ ᱟᱞᱮᱭᱤᱡ ᱢᱮᱱᱮᱡᱟᱨ ᱫᱚ᱾ ᱟᱨ ᱱᱤᱛᱚᱜ ᱱᱟᱦᱟᱜ ᱡᱚᱢ ᱚᱰᱟᱨ ᱟᱠᱟᱫ, ᱟᱫᱚ ᱟᱹᱣᱨᱤ ᱱᱟᱦᱟᱜ ᱥᱮᱴᱮᱨᱚᱜᱼᱟ᱾ ᱟᱫᱚ ᱱᱤᱛᱚᱜ ᱚᱰᱟᱨ ᱵᱟᱲᱟ ᱠᱟᱛᱮᱫ ᱱᱟᱦᱟᱜ ᱞᱮ ᱡᱚᱢᱟ᱾ ᱟᱨ ᱱᱚᱜᱼᱚᱭ ᱱᱟᱦᱟᱜ ᱟᱭᱴᱮᱢ ᱥᱮᱴᱮᱨ ᱜᱚᱫ ᱮᱱᱟ᱾ ᱟᱨ ᱠᱟᱹᱥᱤ ᱡᱤᱞ, ᱱᱚᱜᱼᱚᱭ ᱟᱹᱰᱤ ᱟᱭᱴᱮᱢ ᱜᱮ ᱠᱚ ᱮᱢ ᱟᱠᱟᱫᱼᱟ ᱱᱟᱦᱟᱜ᱾ ᱟᱨ ᱠᱚᱲᱟ ᱠᱚ ᱯᱩᱨᱟᱹ ᱠᱚ ᱪᱷᱩᱴᱟᱹᱣ ᱠᱟᱱᱟ᱾ ᱟᱨ ᱱᱚᱣᱟ ᱦᱳᱴᱮᱞ ᱨᱮ ᱡᱟᱦᱟᱸ ᱛᱤᱱᱟᱹᱜ ᱱᱟᱦᱟᱜ ᱠᱚ ᱫᱩᱲᱩᱵ ᱟᱠᱟᱱᱟ, ᱡᱚᱛᱚ ᱢᱟᱱᱮ ᱟᱞᱮ ᱵᱚᱞ ᱮᱱᱮᱡ ᱱᱟᱦᱟᱜ ᱞᱮ ᱥᱮᱱ ᱞᱮᱱᱟ, ᱱᱩᱠᱩ ᱟᱞᱮ ᱵᱚᱞ ᱮᱱᱮᱡ ᱰᱤᱯᱟᱨᱴᱢᱮᱱᱴ ᱜᱮ ᱡᱚᱛᱚ᱾ ᱮᱱᱛᱮ ᱨᱮᱫᱚ ᱢᱮᱱᱮᱡᱟᱨ ᱠᱚᱠᱚ ᱫᱩᱲᱩᱵ ᱟᱠᱟᱱᱟ, ᱟᱨ ᱦᱟᱱᱮ ᱯᱟᱹᱪᱷᱞᱟᱹ ᱥᱮᱫ ᱫᱚ ᱯᱞᱮᱭᱟᱨ᱾ ᱟᱨ ᱱᱤᱛᱚᱜ ᱫᱚ ᱱᱟᱦᱟᱜ ᱯᱞᱮᱭᱟᱨ ᱜᱮ, ᱟᱨ ᱵᱟᱫ ᱵᱟᱹᱠᱤ ᱠᱚᱫᱚ ᱮᱴᱟᱜ ᱠᱚᱫᱚ ᱵᱟᱹᱪᱩᱜ ᱠᱚᱣᱟ᱾ ᱛᱮᱦᱮᱧ ᱡᱟᱦᱟᱸ ᱡᱟᱭᱜᱟ ᱞᱮ ᱥᱮᱱ ᱞᱮᱱᱟ, ᱚᱱᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱠᱟᱫᱚᱬᱮ ᱠᱟᱱᱟ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱛᱟᱦᱮᱸ ᱞᱮᱱᱟ 1 ᱞᱟᱠᱷ, ᱟᱨ ᱥᱮᱠᱮᱱᱰ ᱯᱨᱟᱭᱤᱡᱽ ᱛᱮᱫᱚ ᱱᱟᱦᱟᱜ ᱢᱮᱱᱟᱜᱼᱟ 70,000᱾ ᱟᱨ ᱴᱷᱤᱠ ᱜᱮᱭᱟ, ᱜᱟᱯᱟ ᱫᱟᱲᱮ ᱞᱟᱹᱜᱤᱫ ᱞᱮ ᱪᱮᱥᱴᱟᱭᱟ᱾ ᱟᱨ ᱱᱤᱛᱚᱜ ᱫᱚ ᱱᱟᱦᱟᱜ ᱡᱚᱢ ᱵᱟᱲᱟ ᱠᱟᱛᱮ ᱞᱮ ᱡᱮ ᱡᱟᱦᱟᱨᱚᱜᱼᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱮᱰᱮ ᱜᱤᱧ ᱢᱩᱪᱟᱹᱫᱮᱜᱼᱟ᱾ ᱟᱨ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ᱾